ᱦᱟᱭ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱜᱮ ᱢᱮᱱᱟᱜ ᱯᱮᱭᱟ, ᱚᱱᱟ ᱥᱟᱶᱛᱮ ᱤᱧ ᱦᱚᱸ ᱵᱮᱥ ᱜᱮ ᱢᱤᱱᱟᱹᱧᱟ᱾ ᱟᱨ ᱡᱟ ᱫᱤᱱ ᱞᱮᱠᱟ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟ ᱟᱯᱮ ᱠᱚ ᱥᱟᱢᱟᱝ ᱨᱮ᱾ ᱟᱨ ᱥᱟᱱᱟᱢ ᱫᱤᱥᱚᱢ ᱯᱮᱲᱟ ᱦᱚᱲ ᱠᱚ ᱟᱨ ᱥᱟᱱᱟᱢ ᱧᱮᱧᱮᱞᱤᱭᱟᱹ ᱵᱚᱭᱦᱟ ᱠᱚ, ᱥᱟᱱᱟᱢ ᱠᱚᱜᱮ ᱱᱚᱣᱟ ᱠᱩᱭᱤᱡᱽ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱟᱞᱟᱣᱮᱱ ᱨᱚᱵᱤᱵᱟᱨ ᱨᱮ ᱡᱟᱦᱟᱸ ᱠᱩᱭᱤᱡᱽ ᱠᱚᱥᱪᱮᱱ ᱛᱟᱦᱮᱸ ᱠᱟᱱᱟ, ᱚᱱᱟ ᱠᱩᱭᱤᱡᱽ ᱨᱮᱭᱟᱜ ᱥᱟᱹᱦᱤ ᱮᱱᱥᱟᱨ ᱚᱠᱚᱭ ᱮᱢᱟᱫᱟ ᱟᱨ ᱚᱠᱚᱭ ᱥᱤᱨᱯᱟᱹᱭ ᱦᱟᱢᱮᱴ ᱠᱮᱜᱼᱟ, ᱫᱮᱞᱟ ᱚᱱᱟ ᱵᱷᱤᱰᱤᱭᱳ ᱵᱚᱱ ᱧᱮᱞ ᱞᱮᱜᱮ᱾ ᱥᱟᱱᱟᱢ ᱦᱚᱲ ᱜᱮ ᱟᱹᱰᱤ ᱵᱮᱥᱴ ᱠᱚ ᱠᱚᱢᱮᱱᱴ ᱠᱟᱫᱟ, ᱱᱚᱜᱼᱚᱭ ᱡᱟᱦᱟᱸ ᱯᱮ ᱧᱮᱞ ᱫᱟᱲᱮᱭᱟᱜ ᱠᱟᱱᱟ ᱱᱚᱣᱟ ᱥᱠᱨᱤᱱ ᱨᱮ᱾ ᱥᱟᱱᱟᱢ ᱦᱚᱲ ᱜᱮ ᱟᱹᱰᱤ ᱵᱮᱥᱴ ᱠᱚ ᱠᱚᱢᱮᱱᱴ ᱠᱟᱫᱟ ᱟᱨ ᱟᱹᱰᱤ ᱡᱚᱛᱷᱟᱛ ᱛᱮᱞᱟᱭ ᱮᱢ ᱠᱟᱜᱼᱟ᱾ ᱱᱚᱣᱟ ᱥᱟᱶ ᱯᱮ ᱧᱮᱞ ᱫᱟᱲᱮᱭᱟᱜ ᱠᱟᱱᱟ ᱵᱮᱥᱨᱟ ᱠᱚᱲᱟ ᱚᱯᱷᱤᱥᱤᱭᱟᱞ᱾ ᱟᱨ ᱱᱚᱣᱟ ᱮᱱᱥᱟᱨ ᱮ ᱮᱢ ᱠᱟᱫᱟ ᱡᱮ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱨᱚᱠᱚᱢ ᱵᱤᱪᱟᱹᱨ ᱛᱷᱚᱠ ᱢᱮᱱᱟᱜᱼᱟ᱾ ᱱᱚᱣᱟ ᱨᱮᱭᱟᱜ ᱨᱟᱭᱤᱴ ᱮᱱᱥᱟᱨ ᱫᱚ ᱦᱩᱭᱩᱜ ᱠᱟᱱ ᱛᱟᱵᱚᱱᱟ ᱯᱟᱸᱪ ᱨᱚᱠᱚᱢ ᱟᱵᱚᱣᱟᱜ ᱥᱟᱱᱛᱟᱲ ᱥᱚᱢᱟᱡᱽ ᱨᱮ ᱵᱤᱪᱟᱹᱨ ᱛᱷᱚᱠ ᱢᱮᱱᱟᱜᱼᱟ᱾ ᱛᱤᱦᱤᱧᱟᱜ ᱥᱟᱱᱰᱮ ᱞᱮᱠᱟᱛᱮ ᱠᱩᱠᱞᱤ ᱛᱟᱦᱮᱱ ᱠᱟᱱᱟ, ᱵᱟᱞᱟ ᱥᱟᱠᱷᱟ ᱢᱮᱱᱛᱮ ᱫᱚ ᱚᱠᱚᱭ ᱠᱚᱠᱚ ᱩᱢᱟᱹᱱ ᱧᱟᱢᱚᱜᱼᱟ? ᱵᱟᱞᱟ ᱥᱟᱠᱷᱟ ᱢᱮᱱᱛᱮ ᱫᱚ ᱚᱠᱚᱭ ᱠᱚᱠᱚ ᱩᱢᱟᱹᱱ ᱧᱟᱢᱚᱜᱼᱟ? ᱛᱚ ᱡᱟᱦᱟᱸᱭ ᱱᱚᱣᱟ ᱨᱮᱭᱟᱜ ᱮᱱᱥᱟᱨ ᱵᱚᱱ ᱵᱟᱰᱟᱭᱟ, ᱞᱟᱛᱟᱨ ᱨᱮ ᱠᱚᱢᱮᱱᱴ ᱵᱚᱠᱥ ᱨᱮ ᱱᱤᱦᱟᱹᱛᱤ ᱠᱚᱢᱮᱱᱴ ᱛᱟᱵᱚᱱ ᱯᱮ᱾ ᱯᱷᱟᱥᱴ ᱠᱚᱢᱮᱱᱴ ᱯᱮ, ᱯᱷᱟᱥᱴ ᱥᱤᱨᱯᱟᱹ ᱦᱟᱢᱮᱴ ᱛᱟᱵᱚᱱ ᱯᱮ᱾ ᱟᱨ ᱥᱟᱛᱷᱮ ᱥᱟᱛᱷᱮ ᱜᱟᱛᱮ ᱠᱚᱴᱷᱮᱱ ᱵᱷᱤᱰᱤᱭᱳ ᱥᱮᱭᱟᱨ ᱛᱟᱵᱚᱱ ᱯᱮ, ᱜᱟᱛᱮ ᱠᱚᱦᱚᱸ ᱥᱤᱨᱯᱟᱹ ᱦᱟᱢᱮᱴ ᱞᱟᱹᱜᱤᱫ ᱫᱟᱣ ᱮᱢᱟ ᱠᱚ ᱛᱟᱵᱚᱱ ᱯᱮ᱾